ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱥᱤᱫᱩ ᱠᱟᱹᱱᱦᱩ ᱢᱩᱨᱢᱩ, ᱪᱟᱸᱫᱽ ᱵᱷᱳᱭᱨᱚᱵ, ᱯᱷᱩᱞᱳ ᱡᱷᱟᱱᱚ, ᱱᱩᱠᱩ ᱜᱮ ᱟᱵᱚᱣᱟᱜ ᱡᱟᱹᱛ ᱵᱟᱧᱪᱟᱣ ᱞᱟᱹᱜᱤᱫ, ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱟᱵᱚᱣᱟᱜ ᱞᱟᱠᱪᱟᱨ ᱵᱟᱧᱪᱟᱣ ᱞᱟᱹᱜᱤᱫ, ᱟᱵᱚᱣᱟᱜ ᱤᱡᱽᱡᱚᱛ ᱵᱟᱧᱪᱟᱣ ᱞᱟᱹᱜᱤᱫ, ᱟᱵᱚᱣᱟᱜ ᱥᱚᱢᱢᱟᱱ ᱵᱟᱧᱪᱟᱣ ᱞᱟᱹᱜᱤᱫ, ᱟᱵᱚᱣᱟᱜ ᱦᱚᱠ ᱵᱟᱧᱪᱟᱣ ᱞᱟᱹᱜᱤᱫ ᱱᱩᱠᱩ ᱢᱤᱫ ᱛᱮᱠᱚ ᱞᱟᱹᱲᱦᱟᱹᱭ ᱞᱮᱫᱟ᱾ ᱱᱚᱣᱟ ᱫᱷᱟᱹᱨᱛᱤ ᱨᱮ ᱡᱩᱫᱤ ᱵᱟᱧᱪᱟᱣ ᱡᱩᱫᱤ ᱛᱟᱦᱮᱱ ᱦᱩᱭᱩᱜ ᱠᱷᱟᱱ, ᱛᱟᱦᱞᱮ ᱱᱤᱭᱟᱹ ᱠᱚ ᱡᱩᱫᱤ ᱟᱵᱚ ᱵᱟᱧᱪᱟᱣ ᱦᱩᱭᱩᱜ ᱛᱟᱵᱚᱱ ᱠᱷᱟᱱ, ᱛᱟᱦᱞᱮ ᱟᱵᱚ ᱢᱤᱫᱚᱜ ᱦᱩᱭᱩᱜ ᱛᱟᱵᱚᱱᱟ᱾ ᱟᱵᱚ ᱵᱚᱭᱦᱟ ᱢᱤᱥᱤ, ᱟᱭᱳ ᱵᱟᱵᱟ ᱡᱚᱛᱚ ᱜᱮ ᱢᱤᱫ ᱠᱟᱛᱮ ᱟᱵᱚ ᱞᱟᱹᱲᱦᱟᱹᱭ ᱦᱩᱭᱩᱜ ᱛᱟᱵᱚᱱᱟ ᱥᱚᱨᱠᱟᱨ ᱵᱤᱨᱩᱫᱽ ᱨᱮ᱾ ᱡᱟᱦᱟᱸᱭ ᱥᱚᱨᱠᱟᱨ ᱟᱵᱚ ᱵᱤᱨᱩᱫᱽ ᱨᱮ ᱟᱹᱭᱤᱱᱮ ᱵᱮᱱᱟᱣ ᱮᱫᱟᱭ, ᱚᱞ ᱛᱚᱞ ᱠᱟᱛᱮ ᱛᱮᱦᱮᱧ ᱵᱤᱨ ᱠᱷᱚᱱ ᱠᱚ ᱞᱟᱜᱟᱣᱮᱫ ᱵᱚᱱᱟ, ᱟᱵᱚ ᱯᱟᱦᱟᱲ ᱠᱷᱚᱱ ᱠᱚ ᱩᱪᱪᱷᱮᱫᱮᱫ ᱵᱚᱱᱟ, ᱟᱵᱚ ᱦᱚᱠ ᱵᱟᱠᱚ ᱮᱢᱟ ᱵᱚᱱ ᱠᱟᱱᱟ, ᱟᱵᱚ ᱯᱟᱲᱦᱟᱣ ᱨᱮᱱᱟᱜ ᱚᱫᱷᱤᱠᱟᱨ ᱵᱟᱠᱚ ᱮᱢᱟ ᱵᱚᱱ ᱠᱟᱱᱟ ᱡᱟᱱᱟᱢ ᱟᱲᱟᱝ ᱛᱮ᱾ ᱚᱱᱟ ᱞᱟᱹᱜᱤᱫ ᱛᱮᱫᱚ ᱟᱵᱚ ᱥᱟᱱᱟᱢ ᱠᱚᱜᱮ ᱢᱤᱫᱚᱜ ᱦᱩᱭᱩᱜ ᱛᱟᱵᱚᱱᱟ᱾ ᱛᱚᱵᱮ ᱟᱱᱟ ᱟᱵᱚ ᱛᱮᱦᱮᱧ ᱱᱚᱣᱟ ᱫᱤᱥᱚᱢ ᱨᱮ ᱢᱟᱹᱱ ᱟᱛᱮ, ᱥᱚᱢᱢᱟᱱ ᱟᱛᱮ, ᱤᱡᱽᱡᱚᱛ ᱵᱟᱧᱪᱟᱣ ᱠᱟᱛᱮ ᱵᱚᱱ ᱛᱟᱦᱮᱸ ᱫᱟᱲᱮᱭᱟᱜᱼᱟ᱾ ᱚᱱᱟᱛᱮ ᱤᱧᱤᱧ ᱞᱟᱹᱭᱮᱫ ᱛᱟᱵᱚᱱᱟ, ᱟᱵᱚ ᱵᱚᱭᱦᱟ ᱠᱚ, ᱡᱟᱦᱟᱸᱭ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱭᱳ ᱵᱟᱵᱟ ᱵᱚᱭᱦᱟ ᱢᱤᱥᱤ ᱞᱟᱹᱜᱤᱫ, ᱤᱡᱽᱡᱚᱛ ᱵᱟᱧᱪᱟᱣ ᱞᱟᱹᱜᱤᱫ, ᱡᱟᱦᱟᱸᱭ ᱡᱮ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱵᱚ ᱦᱟᱥᱟ ᱵᱷᱤᱴᱟᱹ ᱞᱟᱹᱜᱤᱫ, ᱡᱟᱦᱟᱸᱭ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱵᱚ ᱵᱚᱭᱦᱟ ᱢᱤᱥᱨᱟᱭ ᱠᱚ ᱤᱡᱽᱡᱚᱛ ᱠᱚ ᱞᱩᱴᱮᱫ ᱛᱟᱦᱮᱸ ᱠᱚ ᱡᱟᱦᱟᱸ ᱠᱚ ᱤᱝᱨᱮᱡᱽ, ᱩᱱᱠᱩ ᱤᱝᱨᱮᱡᱽ ᱞᱟᱹᱜᱤᱫ ᱛᱮ ᱛᱮᱦᱮᱧ ᱩᱱᱠᱤᱱ ᱡᱤᱣᱤ ᱠᱤᱱ ᱟᱞᱟᱭ ᱞᱟᱜᱼᱟ᱾ ᱛᱮᱦᱮᱧ ᱚᱱᱟᱛᱤᱧ ᱞᱟᱹᱭᱫᱟ, ᱛᱮᱦᱮᱧ ᱟᱵᱚ ᱥᱩᱠ ᱛᱮ ᱢᱮᱱᱟᱜ ᱵᱚᱱᱟ ᱴᱷᱤᱠ ᱜᱮ, ᱟᱵᱚ ᱡᱚᱢ ᱵᱚᱱ ᱧᱟᱢ ᱮᱫᱟ ᱴᱷᱤᱠ ᱜᱮ, ᱟᱵᱚ ᱠᱟᱹᱢᱤ ᱠᱟᱱᱟ ᱵᱚᱱ ᱴᱷᱤᱠ ᱜᱮ, ᱮᱱᱛᱮ ᱨᱮᱦᱚᱸ ᱟᱵᱚ ᱩᱭᱦᱟᱹᱨ ᱛᱟᱵᱚᱱ ᱯᱮ, ᱦᱤᱡᱩᱜ ᱠᱟᱱ ᱫᱤᱱ ᱨᱮ ᱠᱮᱱᱫᱨᱚ ᱥᱚᱨᱠᱟᱨ ᱟᱵᱚ ᱢᱤᱫᱴᱟᱝ ᱟᱹᱨᱤ ᱛᱮᱭᱟᱨ ᱮᱫᱟᱭ, ᱚᱱᱟ ᱟᱹᱨᱤ ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱱᱚᱣᱟ ᱫᱚ ᱟᱵᱚ ᱡᱷᱚᱛᱚ ᱵᱟᱵᱚᱱ ᱵᱩᱡᱽ ᱫᱟᱲᱮᱭᱟᱜᱼᱟ, ᱡᱟᱦᱟᱸᱭ ᱠᱚᱠᱚ ᱯᱟᱲᱦᱟᱣ ᱠᱟᱱ ᱛᱟᱵᱚᱱᱟ ᱩᱱᱠᱩ ᱯᱮ ᱵᱩᱡᱽ ᱛᱟᱵᱚᱱᱟ᱾ ᱱᱚᱣᱟ ᱤᱭᱩᱱᱤᱯᱷᱚᱨᱢ ᱥᱤᱵᱤᱞ ᱠᱳᱰ ᱡᱩᱫᱤ ᱟᱯᱮ 24 ᱥᱟᱞ ᱨᱮ ᱪᱟᱹᱞᱩᱭᱟ ᱠᱮᱱᱫᱨᱚ ᱥᱚᱨᱠᱟᱨ, ᱛᱟᱦᱞᱮ ᱟᱵᱚᱣᱟᱜ ᱞᱟᱠᱪᱟᱨ ᱵᱟᱝ ᱛᱟᱦᱮᱱᱟ, ᱟᱵᱚᱣᱟᱜ ᱫᱷᱚᱨᱚᱢ ᱵᱟᱝ ᱛᱟᱦᱮᱱᱟ, ᱟᱵᱚᱣᱟᱜ ᱥᱚᱢᱢᱟᱱ ᱵᱟᱝ ᱛᱟᱦᱮᱱᱟ, ᱟᱵᱚᱣᱟᱜ ᱞᱟᱭ ᱞᱟᱠᱪᱟᱨ ᱫᱷᱚᱨᱚᱢ ᱠᱚᱨᱚᱢ ᱡᱷᱚᱛᱚ ᱜᱮ ᱢᱟᱞᱚᱴ ᱪᱟᱵᱟᱜᱼᱟ᱾ ᱚᱱᱟ ᱞᱟᱹᱜᱤᱫ ᱛᱮᱜᱮ ᱟᱨᱦᱚᱸ ᱫᱮᱞᱟ ᱛᱮᱦᱮᱧ ᱞᱮᱠᱟᱱ 30ᱥᱮ ᱡᱩᱱ ᱦᱩᱞ ᱢᱟᱦᱟ ᱠᱷᱚᱱ ᱟᱵᱚ ᱞᱟᱹᱲᱦᱟᱹᱭ ᱵᱚᱱ ᱫᱚᱦᱚᱭᱟ, ᱟᱵᱚᱣᱟᱜ ᱫᱷᱚᱨᱚᱢ ᱪᱟᱹᱭ, ᱟᱵᱚᱣᱟᱜ ᱞᱟᱠᱪᱟᱨ ᱪᱟᱹᱭ, ᱟᱵᱚ ᱮᱱᱮᱡ ᱥᱮᱨᱮᱧ ᱪᱟᱹᱭ, ᱟᱵᱚ ᱟᱹᱨᱤ ᱞᱮᱠᱟᱛᱮ ᱟᱵᱚ ᱵᱚᱱ ᱵᱟᱯᱞᱟ ᱫᱟᱲᱮᱭᱟᱜ ᱢᱟ᱾ ᱵᱟᱠᱷᱟᱱ ᱫᱚ ᱦᱟᱯᱮᱱ ᱫᱤᱱ ᱦᱤᱞᱳᱜ ᱚᱱᱟ ᱠᱳᱨᱴ ᱨᱮ ᱠᱚ ᱤᱫᱤ ᱵᱚᱱᱟ ᱟᱨ ᱡᱮᱞ ᱨᱮᱠᱚ ᱤᱫᱤ ᱵᱚᱱᱟ ᱟᱨ ᱩᱱᱠᱤᱱ ᱥᱤᱫᱩ ᱠᱟᱹᱱᱦᱩ ᱞᱮᱠᱟ ᱜᱮ ᱟᱵᱚ ᱯᱷᱟᱹᱥᱤ ᱠᱟᱛᱮ ᱠᱚ ᱜᱚᱡ ᱵᱚᱱᱟ, ᱩᱱ ᱫᱚ ᱚᱠᱚᱭ ᱦᱚᱸ ᱵᱟᱠᱚ ᱵᱟᱧᱪᱟᱣ ᱫᱟᱲᱮᱭᱟᱵᱚᱱᱟ᱾ ᱚᱱᱟᱛᱮ ᱤᱧ ᱛᱮᱦᱮᱧ ᱟᱯᱮ ᱴᱷᱮᱱ ᱟᱨᱫᱟᱥ ᱤᱧ ᱮᱢᱚᱜ ᱠᱟᱱᱟ, ᱡᱟ ᱩᱰᱟᱹᱝ ᱜᱮ ᱟᱵᱚ ᱵᱚᱱ ᱦᱮᱡ ᱟᱠᱟᱱᱟ, ᱟᱵᱚ ᱛᱮᱦᱮᱧ ᱩᱭᱦᱟᱹᱨ ᱦᱩᱭᱩᱜ ᱛᱟᱵᱚᱱᱟ, ᱟᱵᱚ ᱥᱟᱱᱛᱟᱲᱤ ᱮᱰᱩᱠᱮᱥᱚᱱ ᱵᱳᱨᱰ ᱟᱵᱚ ᱚᱞ ᱪᱤᱠᱤ ᱛᱮ ᱟᱵᱚ ᱯᱟᱲᱦᱟᱣ ᱨᱮᱱᱟᱜ ᱦᱚᱠ ᱟᱵᱚ ᱵᱚᱱ ᱧᱟᱢ ᱢᱟ᱾ ᱱᱚᱣᱟ ᱥᱚᱨᱠᱟᱨ ᱴᱷᱮᱱ ᱫᱟᱹᱵᱤ ᱦᱩᱭᱩᱜ ᱛᱟᱵᱚᱱᱟ, ᱟᱵᱚ ᱫᱟᱹᱵᱤ ᱦᱩᱭᱩᱜ ᱛᱟᱵᱚᱱᱟ, ᱱᱚᱣᱟ ᱢᱩᱞᱩᱠ ᱨᱮ ᱡᱟᱦᱟᱸ ᱟᱵᱚ ᱨᱟᱭᱱᱟ 2 ᱱᱚᱢᱵᱚᱨ ᱢᱩᱞᱩᱠ ᱨᱮ ᱟᱵᱚ ᱥᱤᱫᱩ ᱠᱟᱹᱱᱦᱩ ᱛᱟᱹᱠᱤᱱᱟᱜ ᱢᱩᱨᱛᱤ ᱵᱟᱹᱱᱩᱜᱼᱟ᱾ ᱪᱮᱫᱟᱜ ᱵᱟᱹᱱᱩᱜᱼᱟ? ᱱᱚᱣᱟ ᱨᱮᱱᱟᱜ ᱥᱚᱨᱠᱟᱨ ᱴᱷᱮᱱ ᱟᱵᱚ ᱠᱚᱭᱯᱷᱤᱭᱚᱛ ᱵᱚᱱ ᱠᱷᱚᱡᱚᱜᱼᱟ, ᱥᱚᱨᱠᱟᱨ ᱴᱷᱮᱱ ᱵᱚᱱ ᱪᱟᱞᱟᱜᱼᱟ᱾ ᱟᱵᱚ ᱦᱚᱸ ᱨᱟᱭᱱᱟ 2 ᱱᱚᱢᱵᱚᱨ ᱢᱩᱞᱩᱠ ᱨᱮ ᱟᱵᱚ ᱥᱤᱫᱩ ᱠᱟᱹᱱᱦᱩ ᱢᱤᱫᱴᱟᱝ ᱢᱩᱨᱛᱤ ᱡᱮᱱᱚ ᱵᱮᱱᱟᱜ ᱢᱟ᱾ ᱱᱤᱛᱚᱜ ᱜᱮ ᱟᱞᱮ ᱱᱚᱰᱮᱱᱤᱡ ᱥᱮᱠᱨᱮᱴᱟᱨᱤ, ᱦᱩᱞ ᱠᱚᱢᱤᱴᱤ ᱥᱮᱠᱨᱮᱴᱟᱨᱤ ᱥᱮ ᱤᱧ ᱜᱟᱞᱢᱟᱨᱟᱣ ᱠᱟᱫᱟ, ᱞᱟᱹᱭ ᱠᱟᱣᱫᱤᱧᱟ ᱱᱚᱰᱮ ᱢᱤᱫᱴᱟᱝ ᱦᱩᱞ, ᱟᱵᱚ ᱥᱤᱫᱩ ᱠᱟᱹᱱᱦᱩ ᱦᱩᱞ ᱢᱟᱱᱮ ᱢᱩᱨᱛᱤ ᱵᱮᱱᱟᱜ ᱢᱟ᱾ ᱟᱨ ᱢᱤᱫᱴᱟᱝ ᱢᱩᱨᱛᱤ, ᱟᱨ ᱢᱤᱫᱴᱟᱝ ᱱᱚᱣᱟ ᱫᱟᱹᱵᱤ ᱫᱚᱦᱚᱭ ᱦᱩᱭᱩᱜ ᱛᱟᱵᱚᱱᱟ᱾ ᱟᱵᱚ ᱱᱚᱣᱟ ᱢᱩᱞᱩᱠ ᱨᱮ ᱢᱤᱫᱴᱟᱝ ᱫᱤᱥᱚᱢ ᱡᱟᱦᱮᱨ ᱵᱟᱹᱱᱩᱜ ᱛᱟᱵᱚᱱᱟ, ᱟᱵᱚ ᱚᱱᱟ ᱫᱤᱥᱚᱢ ᱡᱟᱦᱮᱨ ᱵᱮᱨᱮᱫ ᱦᱩᱭᱩᱜ ᱛᱟᱵᱚᱱᱟ᱾ ᱟᱵᱚ ᱡᱟᱭᱜᱟ ᱯᱟᱸᱡᱟᱭ ᱛᱟᱵᱚᱱ ᱯᱮ ᱢᱟ᱾ ᱤᱧ ᱠᱟᱛᱷᱟᱧ ᱮᱢᱟ ᱯᱮ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱵᱚ ᱢᱤᱫᱴᱟᱝ ᱫᱤᱥᱚᱢ ᱡᱟᱦᱮᱨ ᱵᱚᱱ ᱵᱮᱨᱮᱫᱟ, ᱟᱨ ᱢᱤᱫᱴᱟᱝ ᱟᱵᱚ ᱥᱤᱫᱩ ᱠᱟᱹᱱᱦᱩ ᱢᱩᱨᱛᱤ ᱵᱚᱱ ᱵᱮᱨᱮᱫ ᱜᱮᱭᱟ, ᱚᱱᱟ ᱫᱚᱵᱚᱱ ᱦᱩᱭ ᱯᱩᱨᱟᱹᱣ ᱜᱮᱭᱟ᱾ ᱟᱨ ᱢᱤᱫᱴᱟᱝ ᱛᱮᱦᱮᱧ ᱡᱮ ᱦᱚᱸᱜᱼᱚᱭ ᱱᱩᱱᱟᱹᱜ ᱠᱚᱥᱴᱚ ᱠᱟᱛᱮ, ᱟᱵᱚᱣᱟᱜ ᱠᱟᱹᱢᱤ ᱠᱷᱚᱛᱤ ᱠᱟᱛᱮ, ᱟᱵᱚᱣᱟᱜ ᱨᱮᱸᱜᱮᱡ ᱛᱮᱛᱟᱝ ᱛᱮ ᱱᱚᱣᱟ ᱫᱟᱜ ᱡᱟᱹᱯᱩᱫ ᱛᱟᱞᱟ ᱛᱮ ᱦᱚᱸᱜᱼᱚᱭ ᱥᱤᱫᱩ ᱠᱟᱹᱱᱦᱩ ᱵᱚᱱ ᱢᱟᱱᱟᱣ ᱮᱫᱟ, ᱚᱱᱟ ᱢᱟᱱᱟᱣ ᱨᱮ ᱟᱵᱚ ᱥᱩᱫᱷᱩ ᱮᱱᱮᱡ ᱥᱮᱨᱮᱧ ᱛᱟᱞᱟ ᱛᱮᱫᱚ ᱵᱟᱝ, ᱟᱵᱚᱣᱟᱜ ᱮᱴᱠᱮᱴᱚᱬᱮ ᱛᱮ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜ ᱠᱚ ᱥᱮᱬᱟᱜ ᱢᱟ, ᱟᱵᱚ ᱠᱚ ᱜᱤᱫᱽᱨᱟᱹ ᱠᱚ ᱱᱟᱯᱟᱭ ᱥᱟᱺᱦᱤᱡ ᱛᱮ ᱚᱞᱚᱜ ᱠᱚ ᱪᱮᱫ ᱢᱟ᱾ ᱯᱨᱚᱛᱛᱮᱠᱴᱟ ᱢᱟᱹᱡᱷᱤ ᱵᱟᱵᱟ ᱴᱷᱮᱱ ᱤᱧ ᱱᱮᱦᱚᱨ ᱟᱯᱮ ᱠᱟᱱᱟ, ᱟᱯᱮ ᱛᱚᱞᱟ ᱥᱟᱴᱟᱣ ᱛᱟᱵᱚᱱ ᱯᱮ, ᱢᱟᱹᱡᱷᱤ ᱵᱟᱵᱟ ᱠᱚ ᱠᱮᱴᱮᱡᱚᱜ ᱛᱟᱵᱚᱱ ᱯᱮ᱾ ᱢᱟᱹᱡᱷᱤ ᱵᱟᱵᱟ ᱠᱚ ᱡᱩᱫᱤ ᱵᱟᱵᱚᱱ ᱠᱮᱴᱮᱡ ᱞᱮᱱᱠᱷᱟᱱ, ᱛᱟᱦᱚᱞᱮ ᱟᱵᱚ ᱜᱤᱫᱽᱨᱟᱹ ᱚᱞᱚᱜ ᱵᱟᱠᱚ ᱥᱮᱬᱟ ᱫᱟᱲᱮᱭᱟᱜᱼᱟ, ᱟᱵᱚ ᱪᱮᱛᱚᱱᱟ ᱵᱟᱝ ᱦᱮᱡ ᱟᱵᱚᱱᱟ᱾ ᱛᱮᱦᱮᱧ ᱢᱟᱹᱡᱷᱤ ᱠᱟᱨᱰ ᱮᱢᱚᱜ ᱦᱩᱭᱩᱜ ᱠᱟᱱᱟ, ᱤᱧ ᱜᱤᱧ ᱮᱢᱟ ᱠᱚ ᱠᱟᱱᱟ ᱥᱟᱨᱟ ᱵᱷᱟᱨᱚᱛ ᱨᱮ, ᱤᱧ ᱜᱤᱧ ᱮᱢᱟ ᱯᱮ ᱠᱟᱱᱟ ᱢᱟᱹᱡᱷᱤ ᱠᱟᱨᱰ, ᱡᱚᱜᱽ ᱢᱟᱹᱡᱷᱤ ᱠᱟᱨᱰ, ᱯᱟᱨᱟᱱᱤᱠ ᱠᱟᱨᱰ, ᱱᱟᱭᱠᱮ ᱠᱟᱨᱰ, ᱤᱧᱟᱹᱜ ᱚᱛᱷᱚᱨᱤᱴᱤ ᱢᱮᱱᱟᱜᱼᱟ᱾ ᱚᱱᱟ ᱞᱟᱹᱜᱤᱫ ᱛᱮ ᱡᱚᱛᱚ ᱢᱟᱹᱡᱷᱤ ᱠᱚ ᱛᱮᱦᱮᱧ ᱢᱟᱹᱱ ᱟᱛᱮ ᱟᱵᱚ ᱠᱟᱹᱢᱤ ᱦᱩᱭᱩᱜ ᱛᱟᱵᱚᱱᱟ᱾ ᱦᱚᱞᱟ ᱱᱚᱰᱮ ᱟᱵᱚ ᱥᱩᱠᱪᱟᱸᱫ ᱴᱩᱰᱩ ᱟᱵᱚᱭ ᱩᱫᱽᱵᱳᱫᱚᱱ ᱟᱠᱟᱫᱟ, ᱟᱵᱚᱭᱤᱡ ᱢᱟᱹᱡᱷᱤ ᱵᱟᱵᱟ, ᱟᱹᱰᱤ ᱨᱟᱹᱥᱠᱟᱹ ᱥᱟᱞᱟᱜ ᱤᱧ ᱵᱩᱡᱽ ᱟᱠᱟᱫᱟ᱾ ᱵᱚᱞᱮ ᱡᱚᱠᱷᱚᱱ ᱠᱚ ᱠᱷᱮᱞ ᱠᱚ ᱟᱨᱟᱢᱵᱷᱚ ᱠᱮᱫᱟ, ᱩᱱᱤ ᱜᱮ ᱵᱚᱞ ᱛᱷᱤᱭᱟᱹ ᱠᱟᱛᱮ ᱩᱫᱽᱵᱳᱫᱷᱚᱱ ᱠᱟᱫ ᱛᱟᱵᱚᱱᱟ᱾ ᱧᱮᱞ ᱠᱚᱣᱟ ᱵᱚᱱ, ᱡᱟᱦᱟᱸ ᱨᱮᱜᱮ ᱟᱵᱚ ᱠᱷᱮᱞᱳᱰ ᱦᱩᱭᱩᱜᱼᱟ, ᱪᱮᱫ ᱵᱚᱱ ᱧᱮᱞ ᱧᱟᱢ ᱮᱫᱟ? ᱠᱷᱮᱞ ᱡᱟᱦᱟᱸ ᱨᱮᱜᱮ ᱦᱩᱭᱩᱜᱼᱟ, ᱢᱟᱹᱱ ᱯᱮᱲᱟ ᱨᱮ ᱚᱠᱚᱭ ᱠᱚᱵᱚᱱ ᱱᱮᱣᱛᱟᱭᱮᱫ ᱠᱚᱣᱟ? ᱦᱟᱱᱠᱩ ᱢᱟᱨᱟᱝ ᱢᱟᱨᱟᱝ ᱨᱟᱡᱽᱟᱹᱨᱤ ᱦᱚᱲ ᱵᱚᱱ ᱱᱮᱣᱛᱟᱭᱮᱫ ᱠᱚᱣᱟ, ᱯᱟᱹᱴᱤ ᱨᱮᱱ ᱦᱚᱲ ᱵᱚᱱ ᱱᱮᱣᱛᱟᱭᱮᱫ ᱠᱚᱣᱟ, ᱥᱚᱨᱠᱟᱨ ᱨᱮᱱ ᱦᱚᱲ ᱵᱚᱱ ᱱᱮᱣᱛᱟᱭᱮᱫ ᱠᱚᱣᱟ᱾ ᱢᱮᱱᱠᱷᱟᱱ ᱟᱵᱚᱭᱤᱡ ᱢᱟᱹᱡᱷᱤ ᱦᱚᱯᱚᱱ, ᱢᱟᱹᱡᱷᱤ ᱵᱟᱵᱟ, ᱡᱟᱦᱟᱸᱭᱟᱜ ᱪᱟᱪᱚ ᱰᱤᱰᱤ ᱛᱮ ᱛᱮᱦᱮᱧ ᱤᱧ ᱚᱞᱚᱜ ᱯᱟᱲᱦᱟᱜ ᱤᱧ ᱥᱮᱬᱟ ᱠᱮᱫᱟ, ᱡᱟᱦᱟᱸᱭᱟᱜ ᱯᱚᱨᱤᱵᱮᱥ ᱛᱮ ᱛᱮᱦᱮᱧ ᱤᱧ ᱰᱟᱠᱛᱟᱨ ᱮᱱᱟ, ᱡᱟᱦᱟᱸᱭᱟᱜ ᱯᱚᱨᱤᱵᱮᱥ ᱛᱮ ᱛᱮᱦᱮᱧ ᱤᱧ ᱢᱟᱪᱮᱫ ᱮᱱᱟ, ᱢᱮᱱᱠᱷᱟᱱ ᱚᱱᱟ ᱠᱷᱮᱞᱳᱰ ᱰᱟᱹᱦᱤ ᱨᱮ ᱥᱮ ᱚᱱᱟ ᱢᱚᱧᱪᱚ ᱨᱮᱫᱚ ᱢᱟᱹᱡᱷᱤ ᱵᱟᱵᱟ ᱪᱮᱫᱟᱜ ᱵᱟᱵᱚᱱ ᱨᱟᱠᱟᱵᱮᱫ ᱠᱚᱣᱟ? ᱱᱚᱣᱟ ᱩᱭᱦᱟᱹᱨ ᱦᱩᱭᱩᱜ ᱛᱟᱵᱚᱱᱟ᱾ ᱢᱟᱹᱡᱷᱤ ᱢᱟᱹᱱ ᱪᱮᱫᱟᱜ ᱵᱟᱵᱚᱱ ᱧᱟᱢᱟ? ᱯᱟᱨᱜᱟᱱᱟ ᱠᱚ ᱢᱟᱹᱱ ᱮᱢᱟ ᱠᱚ ᱦᱩᱭᱩᱜ ᱛᱟᱵᱚᱱᱟ᱾ ᱢᱟᱹᱡᱷᱤ, ᱡᱟᱦᱟᱸᱭ ᱢᱟᱹᱡᱷᱤ ᱟᱢᱟᱜ ᱪᱷᱟᱹᱴᱭᱟᱹᱨ ᱠᱮᱫ ᱢᱮᱭᱟᱭ, ᱥᱟᱹᱜᱩᱱ ᱡᱚᱛᱚᱱ ᱛᱮ ᱧᱩᱛᱩᱢ ᱠᱮᱫ ᱢᱮᱭᱟᱭ, ᱩᱱᱤ ᱢᱟᱹᱡᱷᱤ ᱵᱟᱵᱟ ᱫᱚ ᱥᱴᱮᱡ ᱨᱮ ᱵᱟᱢ ᱨᱟᱠᱟᱵᱮ ᱠᱟᱱᱟ ᱪᱮᱫᱟᱜ? ᱚᱱᱟ ᱠᱩᱠᱞᱤ ᱫᱚ ᱦᱩᱭᱩᱜ ᱛᱟᱵᱚᱱᱟ᱾ ᱯᱨᱚᱫᱷᱟᱱ ᱞᱮᱠᱟ ᱦᱚᱸ ᱩᱱᱤ ᱢᱟᱹᱡᱷᱤ ᱵᱟᱵᱟ ᱨᱟᱠᱟᱵᱮ ᱦᱩᱭᱩᱜ ᱛᱟᱵᱚᱱᱟ ᱥᱴᱮᱡ ᱨᱮ, ᱟᱨ ᱞᱟᱹᱭ ᱦᱚᱪᱚᱭ ᱦᱩᱭᱩᱜ ᱛᱟᱵᱚᱱᱟ, ᱢᱟᱹᱡᱷᱤ ᱵᱟᱵᱟ, ᱟᱢ ᱜᱮᱢ ᱥᱚᱨᱮᱥ ᱜᱮᱭᱟ ᱱᱚᱣᱟ ᱫᱷᱟᱹᱨᱛᱤ ᱨᱮ, ᱟᱢ ᱜᱮᱢ ᱟᱹᱨᱤ ᱛᱮᱭᱟᱨ ᱟᱠᱟᱫᱟ ᱢᱟᱹᱡᱷᱤ ᱵᱟᱵᱟ, ᱟᱢᱟᱜ ᱟᱹᱨᱤ ᱛᱮᱜᱮ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱛᱮᱭᱟᱨ ᱟᱠᱟᱱᱟ, ᱟᱨ ᱚᱱᱟ ᱥᱚᱝᱵᱤᱫᱷᱟᱱ ᱟᱹᱨᱤ ᱛᱮᱜᱮ ᱟᱢ ᱪᱮᱫᱟᱜ ᱛᱮᱦᱮᱧ ᱫᱚᱢ ᱛᱷᱤᱨᱮᱢ ᱛᱟᱦᱮᱱᱟ? ᱛᱮᱦᱮᱧ ᱢᱟᱹᱡᱷᱤ ᱵᱟᱵᱟ ᱠᱚ ᱪᱟᱸᱜᱟ ᱯᱮ, ᱯᱟᱨᱜᱟᱱᱟ ᱵᱟᱵᱟ ᱠᱚ ᱪᱟᱸᱜᱟ ᱯᱮ, ᱵᱚᱦᱚᱜ ᱛᱩᱞ ᱠᱟᱛᱮ, ᱢᱟᱹᱱ ᱟᱛᱮ, ᱥᱚᱢᱢᱟᱱ ᱟᱛᱮ, ᱵᱚᱦᱚᱜ ᱛᱩᱞ ᱠᱟᱛᱮ ᱟᱵᱚ ᱠᱟᱹᱢᱤ ᱛᱟᱵᱚᱱ ᱯᱮ᱾ ᱚᱠᱚᱭ ᱦᱚᱸ ᱵᱟᱠᱚ ᱪᱤᱠᱟᱹ ᱫᱟᱲᱮᱭᱟᱵᱚᱭᱟ᱾ ᱦᱮᱸ ᱵᱷᱟᱭ, ᱠᱷᱟᱹᱱᱤᱠ ᱞᱟᱦᱟ ᱨᱮᱜᱮ ᱟᱵᱚᱧ ᱞᱟᱹᱭ ᱦᱚᱴᱚ ᱟᱠᱟᱫᱟ, ᱟᱵᱚᱣᱟᱜ ᱟᱹᱨᱤ ᱢᱮᱱᱟᱜᱼᱟ᱾ ᱫᱤᱠᱩ ᱦᱚᱯᱚᱱ ᱡᱩᱫᱤ ᱟᱵᱚ ᱠᱚ ᱫᱟᱞ ᱵᱚᱱᱟ, ᱟᱵᱚ ᱫᱤᱠᱩ ᱦᱚᱯᱚᱱ ᱟᱵᱚ ᱠᱚ ᱨᱳᱦᱮᱫ ᱵᱚᱱᱟ, ᱟᱵᱚᱣᱟᱜ ᱞᱚ ᱟᱹᱭᱤᱱ ᱢᱮᱱᱟᱜ ᱟᱠᱟᱫᱟ, ᱟᱹᱨᱤ ᱢᱮᱱᱟᱜ ᱟᱠᱟᱫᱟ᱾ ᱛᱷᱟᱱᱟ ᱨᱮ ᱡᱩᱫᱤ ᱮᱴᱨᱚᱥᱤᱴᱤ ᱮᱠᱴ ᱵᱚᱱ ᱯᱨᱚᱭᱳᱜᱟ, ᱚᱠᱚᱭ ᱫᱤᱠᱩ ᱟᱠᱚ ᱵᱟᱠᱚ ᱡᱚᱴᱮᱫ ᱫᱟᱲᱮᱭᱟᱵᱚᱱᱟ, ᱚᱠᱚᱭ ᱦᱚᱸ ᱵᱟᱠᱚ ᱪᱤᱠᱟᱹ ᱫᱟᱲᱮᱭᱟᱵᱚᱱᱟ᱾ ᱚᱱᱟᱛᱮ ᱢᱩᱪᱟᱹᱫ ᱨᱤᱧ ᱞᱟᱹᱭᱟ, 30ᱥᱮ ᱡᱩᱱ ᱥᱤᱫᱩ ᱠᱟᱹᱱᱦᱩ ᱦᱩᱞ ᱢᱟᱦᱟ, ᱪᱟᱸᱫᱽ ᱵᱷᱳᱭᱨᱳᱵ ᱯᱷᱩᱞᱳ ᱡᱷᱟᱱᱳ ᱩᱱᱠᱩ ᱡᱟᱦᱟᱸ ᱫᱟᱲᱮ ᱠᱚ ᱩᱫᱩᱜ ᱟᱠᱟᱫᱟ, ᱚᱱᱟ ᱫᱟᱲᱮ ᱩᱫᱩᱜ ᱦᱩᱭᱩᱜ ᱛᱟᱵᱚᱱᱟ᱾ ᱟᱨ ᱟᱵᱚᱣᱟᱜ ᱡᱚᱛᱚ ᱨᱚᱠᱚᱢᱟᱜ ᱦᱚᱠ ᱢᱮᱱᱟᱜ ᱟᱠᱟᱫᱟ, ᱡᱚᱛᱚ ᱨᱚᱠᱚᱢᱟᱜ ᱟᱵᱚᱣᱟᱜ ᱟᱹᱭᱫᱟᱹᱨᱤ ᱢᱮᱱᱟᱜ ᱟᱠᱟᱫᱟ᱾ ᱥᱚᱨᱠᱟᱨᱟᱜ ᱪᱮᱫ ᱛᱮᱦᱮᱧ ᱟᱵᱚ ᱥᱚᱨᱠᱟᱨᱟᱜ ᱟᱹᱰᱤ ᱨᱚᱠᱚᱢ ᱵᱷᱟᱛᱟᱭ ᱮᱢᱟᱵᱚᱱ ᱠᱟᱱᱟ, ᱟᱨ ᱠᱚᱱᱱᱟᱥᱨᱤ ᱛᱷᱮᱠᱮ, ᱞᱚᱠᱠᱷᱤᱥᱨᱤ ᱛᱷᱮᱠᱮ ᱟᱹᱰᱤ ᱠᱤᱪᱷᱩ ᱚᱠᱚᱭ ᱚᱠᱚᱭ ᱵᱟᱠᱚ ᱧᱟᱢ ᱮᱫᱟ᱾ ᱱᱚᱣᱟ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱢᱟᱹᱡᱷᱤ ᱵᱟᱵᱟ ᱠᱚᱣᱟᱜ᱾ ᱱᱚᱣᱟ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱯᱟᱨᱜᱟᱱᱟ ᱵᱟᱵᱟ ᱠᱚᱣᱟᱜ᱾ ᱪᱮᱫᱟᱜ ᱵᱟᱵᱚ ᱧᱟᱢᱟ? ᱚᱠᱚᱭ ᱵᱮᱠᱟᱨ ᱵᱷᱟᱛᱟ, ᱚᱠᱚᱭᱟᱜ ᱥᱟᱨᱴᱤᱯᱷᱤᱠᱮᱴ ᱵᱟᱝ ᱦᱩᱭᱩᱜ ᱠᱟᱱᱟ, ᱪᱮᱫᱟᱜ ᱵᱟᱝ ᱦᱩᱭᱩᱜ ᱠᱟᱱᱟ? ᱱᱚᱣᱟ ᱨᱮᱱᱟᱜ ᱫᱟᱭᱤ ᱦᱩᱭᱩᱜ ᱠᱟᱱᱟ ᱢᱟᱹᱡᱷᱤ ᱵᱟᱵᱟ, ᱱᱚᱣᱟ ᱨᱮᱱᱟᱜ ᱯᱟᱨᱜᱟᱱᱟ ᱵᱟᱵᱟ ᱠᱚ ᱱᱚᱣᱟ ᱫᱟᱭᱤᱛᱛᱚ ᱦᱟᱛᱟᱣ ᱦᱩᱭᱩᱜ ᱛᱟᱵᱚᱱᱟ᱾ ᱟᱨ ᱚᱱᱟ ᱥᱟᱶᱛᱮ ᱢᱟᱪᱮᱛ ᱠᱚ, ᱟᱯᱮ ᱦᱚᱸ ᱟᱞᱮ ᱢᱟᱹᱡᱷᱤ ᱵᱟᱵᱟ ᱜᱮᱞᱮ ᱴᱨᱮᱱᱤᱝ ᱠᱟᱜ ᱯᱮᱭᱟ, ᱢᱟᱪᱮᱛ ᱵᱟᱵᱟ ᱠᱚ, ᱟᱯᱮ ᱢᱟᱪᱮᱛ ᱠᱚᱦᱚᱸ ᱟᱯᱮ ᱜᱚᱲᱚ ᱮᱢ ᱦᱩᱭᱩᱜ ᱛᱟᱯᱮᱭᱟ᱾ ᱢᱟᱹᱡᱷᱤ ᱵᱟᱵᱟ ᱟᱨ ᱢᱟᱪᱮᱛ ᱠᱚ ᱢᱤᱫ ᱥᱟᱶᱛᱮ ᱜᱚᱲᱚ ᱠᱟᱛᱮ ᱥᱟᱹᱜᱟᱹᱭ ᱛᱟᱞᱟ ᱛᱮᱜᱮ ᱟᱵᱚ ᱚᱠᱚᱭ ᱞᱟᱹᱜᱤᱫ ᱢᱤᱫᱴᱟᱝ ᱟᱭᱳ ᱦᱚᱲ ᱡᱚᱢ ᱵᱟᱭ ᱧᱟᱢ ᱮᱫᱟ, ᱥᱮ ᱢᱤᱫᱴᱟᱝ ᱵᱟᱵᱟ ᱦᱚᱲ ᱢᱤᱫᱴᱟᱝ ᱠᱤᱪᱨᱤᱡ ᱵᱟᱹᱱᱩᱜ ᱛᱟᱭᱟ, ᱥᱮ ᱢᱤᱫᱴᱟᱝ ᱚᱠᱚᱭ ᱦᱚᱲᱟᱜ ᱥᱠᱩᱞ ᱜᱤᱫᱽᱨᱟᱹ ᱵᱟᱭ ᱪᱟᱞᱟᱜ ᱠᱟᱱᱟ, ᱱᱚᱣᱟ ᱧᱮᱞ ᱦᱩᱭᱩᱜ ᱛᱟᱵᱚᱱᱟ᱾ ᱟᱨ ᱵᱮᱥᱤ ᱠᱤᱪᱷᱩ ᱵᱟᱹᱧ ᱞᱟᱹᱭᱮᱫ ᱛᱟᱵᱚᱱᱟ᱾ ᱛᱮᱦᱮᱧ ᱟᱵᱚᱣᱟᱜ ᱡᱟᱦᱟᱸ ᱠᱷᱮᱞᱳᱰ ᱠᱚ ᱮᱠᱷᱚᱱᱳ ᱵᱟᱹᱠᱤ ᱢᱮᱱᱟᱜ ᱠᱟᱫᱟ, ᱞᱚᱜᱚᱱ ᱥᱟᱯᱲᱟᱣ ᱛᱟᱵᱚᱱ ᱯᱮ᱾ ᱟᱹᱭᱩᱵ ᱦᱤᱡᱩᱜ ᱠᱟᱱᱟ, ᱢᱟᱭᱦᱮᱱ ᱠᱷᱚᱱ 30ᱥᱮ ᱡᱩᱱ ᱦᱩᱞ ᱢᱟᱦᱟ, ᱛᱮᱦᱮᱧᱟᱜ ᱠᱟᱹᱢᱤ ᱥᱟᱨ ᱠᱚ ᱥᱟᱹᱜᱩᱱ ᱠᱚ ᱟᱨᱦᱚᱸ ᱱᱚᱣᱟ ᱠᱚᱢᱤᱴᱤ ᱨᱮᱱ, ᱦᱩᱞ ᱠᱚᱢᱤᱴᱤ ᱨᱮᱱ ᱥᱟᱱᱟᱢ ᱜᱚᱲᱚ ᱠᱚ ᱮᱵᱚᱝ ᱠᱚᱢᱤᱴᱤ ᱨᱮᱱ ᱠᱚᱲᱟ ᱠᱩᱲᱤ ᱠᱚ ᱡᱟᱦᱟᱸ ᱠᱚ ᱛᱮᱦᱮᱧ ᱠᱚ ᱥᱟᱯᱲᱟᱣ ᱠᱟᱫᱟ, ᱥᱟᱱᱟᱢ ᱠᱚᱜᱮ ᱤᱧᱟᱹᱜ ᱟᱥᱤᱥ ᱫᱩᱞᱟᱹᱲ ᱤᱧ ᱮᱢᱟ ᱠᱚ ᱠᱟᱱᱟ᱾ ᱱᱟᱭᱛᱮ ᱱᱟᱯᱟᱭ ᱛᱮ ᱢᱟ ᱮᱱᱠᱷᱟᱱ ᱢᱩᱪᱟᱹᱫ ᱨᱮ ᱟᱨᱦᱚᱸ ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱱᱚᱰᱮᱧ ᱢᱩᱪᱟᱹᱫ ᱛᱟᱵᱚᱱᱟ᱾ ᱥᱟᱱᱟᱢ ᱠᱚ ᱡᱚᱦᱟᱨ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾